ᱦᱟᱭ ᱫᱳᱥᱛᱳ, ᱛᱮᱦᱮᱧ ᱱᱤᱭᱟᱹ ᱵᱷᱤᱰᱤᱭᱳ ᱥᱤᱨᱤᱡᱽ ᱨᱮᱱᱟᱜ ᱰᱮ 13 ᱨᱮᱵᱚᱱ ᱯᱳᱸᱪᱷᱟᱣ ᱠᱟᱱᱟ, ᱚᱨᱛᱷᱟᱛ 13 ᱱᱚᱢᱵᱚᱨ ᱰᱮ ᱨᱮᱵᱚᱱ ᱯᱳᱸᱪᱷᱟᱣ ᱠᱟᱱᱟ᱾ ᱛᱮᱦᱮᱧ ᱱᱤᱭᱟᱹ 13 ᱱᱚᱢᱵᱚᱨ ᱰᱮ ᱨᱮ ᱠᱤᱪᱷᱩ ᱡᱤᱱᱤᱥ ᱵᱚᱱ ᱰᱤᱥᱠᱟᱥᱟ, ᱡᱮᱴᱟ ᱦᱩᱭᱩᱜ ᱠᱟᱱᱟ ᱟᱵᱚᱣᱟᱜ ᱞᱟᱭᱤᱯᱷ ᱨᱮᱱᱟᱜ ᱠᱤᱪᱷᱩ ᱱᱟᱭᱟ ᱤᱢᱯᱞᱤᱢᱮᱱᱴ ᱵᱟᱠᱷᱨᱟ ᱛᱮ᱾ ᱦᱮᱸ ᱯᱷᱨᱮᱱᱰ, ᱚᱨᱛᱷᱟᱛ ᱠᱩᱪ ᱱᱟᱭᱟ ᱵᱚᱱ ᱪᱮᱫᱟ, ᱠᱩᱪ ᱱᱟᱭᱟ ᱪᱮᱫᱟᱜ ᱪᱮᱫ ᱫᱚᱨᱠᱟᱨ ᱠᱟᱱᱟ, ᱥᱮ ᱟᱵᱚ ᱡᱩᱫᱤ ᱱᱟᱭᱟ ᱵᱟᱵᱚᱱ ᱪᱮᱫ ᱫᱟᱲᱮᱭᱟᱜ ᱠᱷᱟᱱ ᱦᱟᱨ ᱰᱮ ᱟᱵᱚᱣᱟᱜ ᱞᱟᱭᱤᱯᱷ ᱨᱮ ᱪᱮᱫ ᱠᱤᱪᱷᱩ ᱫᱤᱠᱠᱟᱛ ᱦᱩᱭ ᱫᱟᱲᱮᱭᱟᱜᱼᱟ, ᱥᱮ ᱛᱤᱱᱟᱹᱜ ᱜᱟᱱ ᱟᱵᱚ ᱛᱟᱭᱱᱚᱢ ᱨᱮᱵᱚᱱ ᱛᱟᱦᱮᱸ ᱫᱟᱲᱮᱭᱟᱜᱼᱟ, ᱥᱮ ᱜᱨᱳᱛᱷ ᱦᱤᱡᱩᱜᱼᱟ ᱥᱮ ᱥᱤᱨᱤᱭᱟᱥᱞᱤ ᱵᱟᱝ ᱦᱤᱡᱩᱜᱼᱟ, ᱚᱨᱛᱷᱟᱛ ᱱᱤᱭᱟᱹ ᱠᱚ ᱱᱤᱭᱮ ᱵᱚᱱ ᱰᱤᱥᱠᱟᱥᱟ᱾ ᱦᱟᱭ ᱫᱳᱥᱛᱳ, ᱤᱧ ᱥᱚᱯᱚᱱ ᱥᱚᱨᱮᱱ, ᱥᱟᱱᱛᱟᱲ ᱢᱳᱴᱤᱵᱷᱮᱥᱚᱱᱟᱞ ᱥᱯᱤᱠᱟᱨ ᱥᱟᱶᱛᱮ ᱚᱱᱞᱟᱭᱤᱱ ᱴᱨᱮᱱᱟᱨ᱾ ᱛᱮᱦᱮᱧ ᱟᱯᱮ ᱟᱭᱢᱟ ᱟᱭᱢᱟ ᱥᱣᱟᱜᱚᱛ ᱤᱧ ᱮᱢᱟᱯᱮ ᱠᱟᱱᱟ ᱤᱧᱟᱹᱜ ᱱᱤᱭᱟᱹ ᱰᱮ 13 ᱨᱮ᱾ ᱥᱳ ᱯᱷᱨᱮᱱᱰ, let's start ᱠᱟᱜ ᱞᱮᱜᱮ ᱵᱚᱱ᱾ ᱪᱚᱞᱚ ᱧᱮᱞᱟᱵᱚᱱ ᱯᱩᱨᱟᱹ ᱰᱤᱥᱠᱟᱥ ᱠᱟᱛᱮ ᱡᱮ ᱥᱟᱹᱨᱤ ᱜᱮ ᱤᱧᱟᱹᱜ ᱞᱟᱭᱤᱯᱷ ᱨᱮ ᱱᱟᱭᱟ ᱠᱤᱪᱷᱩ ᱡᱩᱫᱤᱧ ᱪᱮᱫ ᱞᱮᱠᱷᱟᱡ ᱛᱤᱱᱟᱹᱜ ᱜᱟᱱ ᱤᱢᱯᱞᱤᱢᱮᱱᱴ ᱦᱩᱭᱩᱜᱼᱟ, ᱛᱤᱱᱟᱹᱜ ᱜᱟᱱ ᱤᱢᱯᱨᱩᱵᱷᱢᱮᱱᱴ ᱦᱩᱭᱩᱜᱼᱟ᱾ So let's start. ᱟᱪᱪᱷᱟ, ᱥᱟᱹᱨᱤ ᱜᱮ ᱱᱟᱭᱟ ᱠᱤᱪᱷᱩ ᱦᱟᱨ ᱫᱤᱱ ᱪᱮᱫ ᱛᱮᱜᱮ ᱦᱩᱭᱩᱜᱼᱟ? ᱡᱩᱫᱤ ᱱᱟᱭᱟ ᱠᱤᱪᱷᱩ ᱵᱟᱹᱧ ᱪᱮᱫ ᱞᱮᱠᱷᱟᱡ ᱤᱧᱟᱹᱜ ᱠᱤ ᱞᱟᱭᱤᱯᱷ ᱨᱮ ᱚᱥᱩᱵᱤᱫᱷᱟ ᱦᱩᱭᱩᱜᱼᱟ ᱥᱤᱨᱤᱭᱟᱥᱞᱤ? ᱡᱩᱫᱤ ᱚᱥᱩᱵᱤᱫᱷᱟ ᱦᱩᱭᱩᱜᱼᱟ, ᱛᱟᱦᱚᱞᱮ ᱤᱧᱟᱹᱜ ᱪᱮᱫ ᱠᱚ ᱚᱥᱩᱵᱤᱫᱷᱟ ᱦᱩᱭ ᱫᱟᱲᱮᱭᱟᱜᱼᱟ? ᱟᱨ ᱡᱩᱫᱤ ᱱᱟᱭᱟ ᱠᱤᱪᱷᱩᱧ ᱪᱮᱫᱟ, ᱛᱟᱦᱚᱞᱮ ᱤᱧᱟᱹᱜ ᱞᱟᱭᱤᱯᱷ ᱨᱮ ᱛᱤᱱᱟᱹᱜ ᱜᱟᱱ ᱪᱮᱫ ᱠᱚ ᱯᱚᱨᱤᱵᱚᱨᱛᱚᱱ ᱦᱩᱭ ᱫᱟᱲᱮᱭᱟᱜᱼᱟ? ᱦᱟᱨ ᱤᱱᱥᱟᱱᱟᱜ ᱡᱤᱱᱫᱮᱜᱤ ᱛᱚᱠᱷᱚᱱ ᱜᱮ ᱞᱟᱦᱟᱜᱼᱟ ᱡᱚᱠᱷᱚᱱ ᱠᱤᱪᱷᱩ ᱱᱟᱭᱟ ᱱᱟᱭᱟ ᱠᱤᱪᱷᱩ ᱱᱚᱞᱮᱡᱽ ᱦᱤᱡᱩᱜᱼᱟ᱾ ᱦᱮᱸ ᱯᱷᱨᱮᱱᱰ, ᱠᱟᱨᱚᱱ ᱢᱤᱫᱴᱮᱱ ᱦᱚᱲ ᱱᱟᱭᱟ ᱠᱤᱪᱷᱩ ᱵᱟᱭ ᱪᱮᱫ ᱫᱟᱲᱮᱭᱟᱜ ᱠᱷᱟᱡ, ᱩᱱᱤ ᱠᱤᱱᱛᱩ ᱚᱨᱛᱷᱟᱛ ᱢᱤᱫᱴᱮᱱ ᱯᱚᱥᱩ ᱞᱮᱠᱟᱜᱮ ᱱᱚᱞᱮᱡᱽ ᱛᱟᱦᱮᱱ ᱛᱟᱭᱟ᱾ ᱚᱨᱛᱷᱟᱛ ᱯᱚᱥᱩ ᱡᱮᱢᱚᱱ, ᱡᱟᱦᱟᱸᱭ ᱯᱚᱥᱩ ᱠᱟᱱᱟ ᱠᱚ, ᱡᱤᱵᱽ ᱡᱚᱱᱛᱩ ᱠᱟᱱᱟ ᱠᱚ, ᱩᱱᱠᱩ ᱠᱤᱱᱛᱩ ᱱᱟᱭᱟ ᱱᱟᱭᱟ ᱛᱤᱥ ᱦᱚᱸ ᱵᱟᱠᱚ ᱪᱮᱫ ᱫᱟ᱾ ᱦᱮᱸ ᱥᱮ ᱵᱟᱝ ᱯᱷᱨᱮᱱᱰ? ᱚᱨᱛᱷᱟᱛ ᱱᱚᱜᱼᱚᱭ ᱡᱮ ᱢᱤᱫᱴᱮᱱ ᱡᱤᱱᱤᱥ ᱱᱟᱭᱟ ᱵᱟᱠᱚ ᱤᱢᱯᱞᱤᱢᱮᱱᱴ ᱫᱟᱲᱮᱭᱟᱜ ᱠᱟᱱᱟ, ᱟᱨ ᱚᱱᱟ ᱠᱷᱟᱹᱛᱤᱨ ᱛᱮ ᱩᱱᱠᱩ ᱱᱤᱛᱚᱜ ᱦᱟᱹᱵᱤᱡ ᱛᱮ ᱠᱤᱱᱛᱩ ᱵᱤᱥᱮᱥ ᱠᱤᱪᱷᱩ ᱵᱟᱠᱚ ᱜᱨᱳᱛᱷ ᱫᱟᱲᱮᱭᱟᱜ ᱠᱟᱱᱟ᱾ ᱦᱮᱸ ᱯᱷᱨᱮᱱᱰ, ᱠᱟᱨᱚᱱ ᱱᱟᱭᱟ ᱡᱩᱫᱤ ᱠᱚ ᱪᱮᱫ ᱞᱮᱠᱷᱟᱡ, ᱛᱟᱦᱚᱞᱮ ᱟᱭᱢᱟ ᱠᱤᱪᱷᱩ ᱩᱱᱠᱩᱣᱟᱜ ᱞᱟᱭᱤᱯᱷ ᱨᱮ ᱪᱮᱧᱡᱤᱝ ᱦᱩᱭ ᱠᱚᱜᱼᱟ᱾ ᱵᱤᱥᱮᱥ ᱠᱤᱪᱷᱩ ᱪᱮᱧᱡᱤᱝ ᱵᱟᱝ ᱦᱩᱭ ᱠᱚᱜ ᱨᱮᱦᱚᱸ, ᱠᱤᱪᱷᱩᱴᱟ ᱦᱚᱞᱮᱣ ᱪᱮᱧᱡᱤᱝ ᱵᱚᱱ ᱧᱮᱞ ᱧᱟᱢ ᱠᱮᱭᱟ᱾ ᱵᱟᱴ ᱟᱵᱚ ᱵᱚᱱ ᱧᱮᱞ ᱧᱟᱢ ᱮᱫᱟ ᱮᱠᱤ ᱞᱮᱵᱮᱞ ᱛᱮ ᱩᱱᱠᱩ ᱱᱤᱛᱚᱜ ᱦᱟᱹᱵᱤᱡ ᱛᱮ ᱢᱮᱱᱟᱜ ᱠᱚᱣᱟ᱾ ᱥᱳ ᱯᱷᱨᱮᱱᱰ, ᱟᱵᱚ ᱢᱤᱫᱴᱮᱱ ᱤᱱᱥᱟᱱ ᱞᱟᱭᱤᱯᱷ ᱠᱟᱱᱟ, ᱤᱱᱥᱟᱱ ᱞᱟᱭᱤᱯᱷ ᱨᱮ ᱪᱮᱧᱡᱽ ᱚᱵᱚᱥᱥᱳᱭ ᱫᱚᱨᱠᱟᱨ ᱜᱮᱭᱟ, ᱠᱟᱨᱚᱱ ᱟᱵᱚᱣᱟᱜ ᱪᱤᱱᱛᱟᱹ ᱵᱷᱟᱵᱽᱱᱟ ᱢᱮᱱᱟᱜ ᱠᱟᱫᱟ ᱪᱮᱧᱡᱤᱝ ᱨᱮᱱᱟᱜ ᱢᱮᱱᱴᱟᱞᱤᱴᱤ᱾ ᱚᱨᱛᱷᱟᱛ ᱟᱢ ᱥᱚᱵ ᱥᱚᱢᱚᱭ ᱪᱤᱱᱛᱟᱹᱜ ᱠᱟᱱᱟ ᱡᱮ ᱤᱧ ᱪᱤᱠᱟᱛᱤᱧ ᱪᱮᱧᱡᱤᱝᱚᱜᱼᱟ, ᱪᱤᱠᱟᱛᱤᱧ ᱟᱯᱰᱮᱴᱚᱜᱼᱟ᱾ ᱚᱨᱛᱷᱟᱛ ᱵᱟᱹᱧ ᱪᱮᱧᱡᱤᱝ ᱞᱮᱱᱠᱷᱟᱱ ᱜᱮ ᱵᱟᱝ, ᱤᱧ ᱛᱟᱭᱱᱚᱢ ᱨᱮᱜᱤᱧ ᱛᱟᱦᱮᱱᱟ᱾ ᱚᱨᱛᱷᱟᱛ ᱤᱢᱤᱰᱤᱭᱮᱴᱞᱤ ᱤᱧᱟᱹᱜ ᱪᱮᱧᱡᱤᱝ ᱫᱚᱨᱠᱟᱨᱟ᱾ ᱥᱳ ᱯᱷᱨᱮᱱᱰ, ᱱᱚᱜᱼᱚᱭ ᱡᱮ ᱢᱤᱫᱴᱮᱱ ᱪᱤᱱᱛᱟᱹᱜ ᱠᱟᱱᱟ ᱡᱮ ᱤᱧᱟᱹᱜ ᱞᱟᱭᱤᱯᱷ ᱨᱮ ᱪᱮᱧᱡᱤᱝ ᱫᱚᱨᱠᱟᱨᱟ, ᱤᱧᱟᱹᱜ ᱞᱟᱭᱤᱯᱷ ᱨᱮ ᱵᱟᱫᱞᱟᱣ ᱫᱚᱨᱠᱟᱨᱟ, ᱤᱧᱟᱹᱜ ᱞᱟᱭᱤᱯᱷ ᱨᱮ ᱯᱟᱞᱴᱟᱣ ᱫᱚᱨᱠᱟᱨᱟ, ᱚᱨᱛᱷᱟᱛ ᱪᱤᱠᱟᱛᱤᱧ ᱯᱟᱞᱴᱟᱜᱼᱟ? ᱦᱮᱸ ᱯᱷᱨᱮᱱᱰ, ᱚᱨᱛᱷᱟᱛ ᱢᱤᱫᱴᱮᱡ ᱜᱮ ᱨᱟᱥᱛᱟ ᱯᱷᱨᱮᱱᱰ, ᱟᱢᱟᱜ ᱞᱟᱭᱤᱯᱷ ᱨᱮ ᱵᱟᱫᱞᱟᱣ ᱟᱹᱜᱩ ᱵᱟᱠᱷᱨᱟ ᱛᱮ, ᱟᱢᱟᱜ ᱞᱟᱭᱤᱯᱷ ᱨᱮ ᱪᱮᱧᱡᱤᱝ ᱟᱹᱜᱩ ᱵᱟᱠᱷᱨᱟ ᱛᱮ, ᱟᱢᱟᱜ ᱞᱟᱭᱤᱯᱷ ᱨᱮ ᱠᱤᱪᱷᱩ ᱱᱟ ᱠᱤᱪᱷᱩ ᱟᱞᱟᱜᱽ ᱟᱹᱜᱩ ᱵᱟᱠᱷᱨᱟ ᱛᱮ ᱠᱤᱪᱷᱩ ᱱᱟ ᱠᱤᱪᱷᱩ ᱟᱞᱟᱜᱽ ᱠᱚᱨᱟᱣ ᱦᱩᱭᱩᱜ ᱛᱟᱢᱟ᱾ ᱦᱮᱸ ᱯᱷᱨᱮᱱᱰ, ᱠᱟᱨᱚᱱ ᱡᱚᱛᱚᱠᱷᱚᱱ ᱯᱚᱨᱡᱚᱱᱛᱚ ᱟᱢ ᱱᱤᱭᱟᱹ ᱥᱤᱥᱴᱮᱢ ᱨᱮ ᱵᱟᱢ ᱵᱤᱞᱤᱵᱚᱜᱼᱟ, ᱡᱚᱛᱚᱠᱷᱚᱱ ᱯᱚᱨᱡᱚᱱᱛᱚ ᱱᱤᱭᱟᱹ ᱛᱷᱤᱭᱳᱨᱤ ᱨᱮ ᱵᱟᱢ ᱵᱤᱞᱤᱵᱚᱜᱼᱟ, ᱵᱟᱢ ᱵᱤᱥᱣᱟᱥᱚᱜᱼᱟ ᱡᱮ ᱤᱧᱟᱹᱜ ᱞᱟᱭᱤᱯᱷ ᱨᱮ ᱜᱨᱳᱛᱷ ᱟᱹᱜᱩᱭ ᱵᱟᱠᱷᱨᱟ ᱛᱮ ᱱᱟᱭᱟ ᱠᱤᱪᱷᱩ ᱪᱮᱫ ᱫᱚᱨᱠᱟᱨ ᱠᱟᱱᱟ, ᱱᱟᱭᱟ ᱠᱤᱪᱷᱩ ᱤᱢᱯᱞᱤᱢᱮᱱᱴ ᱫᱚᱨᱠᱟᱨ ᱠᱟᱱᱟ, ᱱᱟᱭᱟ ᱠᱤᱪᱷᱩ ᱱᱚᱞᱮᱡᱽ ᱜᱮᱫᱟᱨᱤᱝ ᱫᱚᱨᱠᱟᱨ ᱠᱟᱱᱟ᱾ ᱦᱮᱸ ᱯᱷᱨᱮᱱᱰ, ᱚᱨᱛᱷᱟᱛ ᱱᱤᱭᱟᱹ ᱛᱷᱤᱭᱳᱨᱤ ᱨᱮ ᱟᱢ ᱵᱤᱥᱣᱟᱥ ᱦᱩᱭᱩᱜ ᱛᱟᱢᱟ᱾ ᱟᱢᱟᱜ ᱞᱟᱭᱤᱯᱷ ᱨᱮ ᱡᱩᱫᱤ ᱱᱟᱭᱟ ᱠᱤᱪᱷᱩ ᱵᱟᱢ ᱤᱢᱯᱞᱤᱢᱮᱱᱴᱟ, ᱛᱟᱦᱚᱞᱮ ᱵᱩᱡᱷᱟᱹᱣ ᱢᱮ ᱯᱷᱨᱮᱱᱰ, ᱟᱢᱟᱜ ᱱᱚᱞᱮᱡᱽ ᱡᱟᱥᱴ ᱪᱮᱫ ᱞᱮᱠᱟ ᱢᱮᱱᱟᱜ ᱟᱠᱟᱫ ᱛᱟᱢᱟ ᱤᱱᱠᱟ ᱜᱮ ᱛᱟᱦᱮᱱ ᱠᱟᱱᱟ᱾ ᱟᱵᱚᱣᱟᱜ ᱱᱚᱞᱮᱡᱽ ᱡᱩᱫᱤ ᱵᱟᱵᱚᱱ ᱤᱢᱯᱞᱤᱢᱮᱱᱴᱟ, ᱚᱨᱛᱷᱟᱛ ᱟᱵᱚ ᱡᱩᱫᱤ ᱱᱚᱞᱮᱡᱽ ᱵᱟᱵᱚᱱ ᱫᱷᱟᱨᱟ, ᱚᱨᱛᱷᱟᱛ ᱵᱟᱵᱚᱱ ᱞᱟᱥᱮᱨᱟ, ᱛᱚᱛᱚᱠᱷᱚᱱ ᱯᱚᱨᱡᱚᱱᱛᱚ ᱟᱵᱚ ᱠᱤᱱᱛᱩ ᱤᱱᱠᱟ ᱜᱮᱵᱚᱱ ᱛᱟᱦᱮᱱᱟ᱾ ᱚᱨᱛᱷᱟᱛ ᱢᱟ ᱯᱷᱨᱮᱱᱰ, ᱪᱤᱱᱛᱟᱹᱜ ᱢᱮ, ᱟᱢ ᱱᱤᱛᱚᱜ ᱦᱟᱹᱵᱤᱡ ᱛᱮ ᱡᱟ ᱠᱤᱪᱷᱩ ᱱᱚᱞᱮᱡᱽ ᱢᱮᱱᱟᱜ ᱟᱠᱟᱫ ᱛᱟᱢᱟ ᱥᱮ ᱡᱟ ᱠᱤᱪᱷᱩ ᱱᱚᱞᱮᱡᱽ ᱚᱛᱤᱛ ᱨᱮ, ᱯᱟᱥᱴ ᱨᱮ ᱛᱟᱦᱮᱸ ᱠᱟᱱ ᱛᱟᱢᱟ, ᱦᱚᱭᱛᱳ ᱯᱟᱲᱦᱟᱭ ᱥᱤᱥᱴᱮᱢ ᱛᱮ ᱥᱮ ᱟᱭᱢᱟ ᱠᱤᱪᱷᱩ ᱥᱤᱥᱴᱮᱢ ᱛᱮ, ᱡᱩᱫᱤ ᱚᱱᱟ ᱠᱚ ᱡᱤᱱᱤᱥ ᱵᱟᱢ ᱤᱭᱩᱡᱽ ᱠᱟᱫᱟ, ᱛᱟᱦᱚᱞᱮ ᱟᱢ ᱠᱤᱱᱛᱩ ᱧᱮᱞ ᱢᱮ ᱫᱷᱤᱨᱮ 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 ᱛᱮ ᱵᱟᱹᱭ ᱵᱟᱹᱭ ᱛᱮ ᱦᱤᱲᱤᱧ ᱠᱟᱱ ᱛᱟᱢᱟ, ᱵᱟᱹᱭ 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 ᱛᱮ ᱟᱢᱟᱜ ᱱᱚᱞᱮᱡᱽ ᱠᱚᱢ ᱠᱟᱱ᱾ ᱫᱩᱱᱤᱭᱟᱹ ᱨᱮ ᱮᱢᱚᱱ ᱦᱚᱲ ᱦᱚᱸ ᱢᱮᱱᱟᱜ ᱠᱚᱣᱟ ᱥᱮ ᱮᱢᱚᱱ ᱦᱚᱲ ᱵᱚᱱ ᱟᱭᱰᱮᱱᱴᱤᱯᱷᱟᱭ ᱠᱚᱣᱟ ᱡᱮ ᱠᱟᱹᱴᱤᱡ ᱨᱮ ᱦᱚᱭᱛᱳ ᱯᱟᱲᱦᱟᱣ ᱠᱟᱫᱟ ᱥᱮ ᱦᱚᱭᱛᱳ ᱠᱤᱪᱷᱩ 8, 9 ᱥᱮ ᱢᱮᱴᱨᱤᱠ ᱦᱟᱹᱵᱤᱡ ᱯᱟᱲᱦᱟᱣ ᱠᱟᱫ ᱨᱮᱦᱚᱸ, ᱟᱭᱢᱟ ᱦᱚᱲ ᱱᱚᱝᱠᱟᱱ ᱦᱚᱲ ᱢᱮᱱᱟᱜ ᱠᱚᱣᱟ ᱡᱮ ᱟᱠᱚᱣᱟᱜ ᱧᱩᱛᱩᱢ ᱚᱞ ᱦᱚᱭᱛᱳ ᱢᱚᱸᱡᱽ ᱛᱮ ᱯᱟᱨᱯᱷᱮᱠᱴ ᱠᱚ ᱵᱟᱲᱟᱭ ᱠᱟᱱ ᱛᱟᱦᱮᱱᱟ, ᱵᱟᱴ ᱱᱤᱛᱚᱜ ᱟᱠᱚᱣᱟᱜ ᱧᱩᱛᱩᱢ ᱚᱞ ᱛᱮ ᱟᱭᱢᱟ ᱦᱚᱲᱟᱜ ᱛᱤ ᱛᱷᱟᱨ ᱛᱷᱟᱨᱟᱜ ᱠᱟᱱᱟ᱾ ᱦᱮᱸ ᱯᱷᱨᱮᱱᱰ, ᱟᱫᱚᱢ ᱱᱚᱝᱠᱟᱱ ᱦᱚᱲ ᱢᱮᱱᱟᱜ ᱠᱚᱣᱟ ᱡᱮ ᱧᱩᱛᱩᱢ ᱩᱱᱤᱭᱟᱜ ᱵᱟᱝ ᱤᱭᱩᱡᱽ ᱠᱷᱟᱹᱛᱤᱨ ᱛᱮ, ᱚᱱᱟ ᱠᱚ ᱡᱤᱱᱤᱥ ᱵᱟᱝ ᱤᱭᱩᱡᱽ ᱠᱷᱟᱹᱛᱤᱨ ᱛᱮ ᱟᱫᱚᱢ ᱦᱚᱲ ᱧᱩᱛᱩᱢ ᱚᱞ ᱦᱚᱸᱠᱚ ᱦᱤᱲᱤᱧ ᱩᱛᱟᱹᱨ ᱠᱟᱫᱟ᱾ ᱠᱟᱨᱚᱱ ᱧᱩᱛᱩᱢ ᱚᱞ ᱦᱤᱲᱤᱧ ᱵᱚᱞᱛᱮ ᱜᱮᱞᱮ ᱪᱮᱫ ᱞᱮᱠᱟ? ᱡᱮ ᱦᱤᱲᱤᱧ ᱵᱚᱞᱛᱮ ᱜᱮᱞᱮ ᱱᱤᱝᱠᱟ ᱞᱮᱠᱟ ᱡᱮ ᱩᱱᱤᱭᱟᱜ ᱤᱝᱞᱤᱥ ᱥᱯᱮᱞᱤᱝ ᱦᱚᱭᱛᱳ ᱠᱳᱱᱳ ᱥᱯᱮᱞᱤᱝ ᱢᱤᱥᱴᱮᱠ ᱦᱩᱭ ᱫᱟᱲᱮᱭᱟᱜᱼᱟ᱾ ᱟᱭᱟᱜ ᱪᱤᱱᱛᱟᱹ ᱦᱤᱡᱩᱜᱼᱟ, ᱥᱯᱮᱞᱤᱝ ᱢᱤᱥᱴᱮᱠ, ᱱᱤᱭᱟᱹ ᱥᱟᱹᱦᱤ ᱜᱮᱭᱟ ᱛᱚ? ᱡᱮᱵᱷᱟᱵᱮ ᱥᱯᱮᱞᱤᱝ ᱟᱠᱟᱨ ᱤᱠᱟᱨ ᱩᱠᱟᱨ ᱡᱚᱛᱚ ᱠᱤᱪᱷᱩ ᱴᱷᱤᱠ ᱴᱷᱟᱠ ᱤᱧ ᱚᱞᱮᱫ ᱠᱟᱱ ᱜᱮᱭᱟ ᱛᱚ? ᱚᱠᱚᱭ ᱵᱟᱲᱟᱭ, ᱱᱚᱣᱟ ᱫᱚ ᱯᱟᱥᱮᱡ ᱵᱟᱝ ᱦᱩᱭ ᱫᱟᱲᱮᱭᱟᱜᱼᱟ᱾ ᱥᱳ ᱯᱷᱨᱮᱱᱰ, ᱱᱚᱞᱮᱡᱽ ᱤᱢᱯᱨᱩᱵᱷᱢᱮᱱᱴ, ᱤᱢᱯᱞᱤᱢᱮᱱᱴ ᱟᱹᱰᱤ ᱫᱚᱨᱠᱟᱨ ᱜᱮᱭᱟ᱾ ᱪᱤᱠᱟᱛᱮ ᱟᱵᱚ ᱵᱚᱱ ᱤᱢᱯᱞᱤᱢᱮᱱᱴᱟ? ᱟᱵᱚ ᱡᱩᱫᱤ ᱱᱚᱞᱮᱡᱽ ᱵᱟᱵᱚᱱ ᱤᱢᱯᱨᱩᱵᱷᱟ, ᱛᱟᱦᱚᱞᱮ ᱯᱷᱨᱮᱱᱰ, ᱟᱵᱚ ᱱᱟᱭᱟ ᱠᱤᱪᱷᱩ ᱫᱚ ᱵᱟᱵᱚᱱ ᱪᱮᱫ ᱫᱟᱲᱮᱭᱟᱜᱼᱟ᱾ ᱚᱨᱛᱷᱟᱛ ᱱᱟᱭᱟ ᱠᱤᱪᱷᱩ ᱡᱩᱫᱤ ᱵᱟᱵᱚᱱ ᱪᱮᱫ ᱫᱟᱲᱮᱭᱟᱜᱼᱟ, ᱛᱟᱦᱚᱞᱮ ᱱᱟᱭᱟ ᱠᱤᱪᱷᱩ ᱡᱤᱱᱫᱮᱜᱤ ᱨᱮ ᱛᱤᱥ ᱦᱚᱸ ᱵᱟᱵᱚᱱ ᱟᱹᱜᱩ ᱫᱟᱲᱮᱭᱟᱜᱼᱟ᱾ ᱥᱳ ᱯᱷᱨᱮᱱᱰ, ᱟᱵᱚ ᱵᱚᱱ ᱟᱥᱟᱜ ᱠᱟᱱᱟ ᱦᱚᱭᱛᱳ ᱠᱷᱟᱹᱞᱤ ᱣᱟᱨᱠ ᱞᱮᱠᱟ ᱛᱮᱜᱮ, ᱠᱷᱟᱹᱞᱤ ᱠᱟᱹᱢᱤᱭᱟ, ᱠᱟᱹᱢᱤ ᱠᱟᱛᱮ ᱜᱮ ᱤᱧᱟᱹᱜ ᱞᱟᱭᱤᱯᱷ ᱨᱮ ᱠᱤᱪᱷᱩ ᱱᱟ ᱠᱤᱪᱷᱩ ᱪᱮᱧᱡᱤᱝ ᱤᱧ ᱟᱹᱜᱩᱭᱟ᱾ ᱥᱳ ᱯᱷᱨᱮᱱᱰ, ᱦᱮᱵᱤ ᱴᱟᱯᱷ ᱜᱮᱭᱟ᱾ ᱚᱨᱛᱷᱟᱛ ᱟᱢ ᱡᱩᱫᱤᱢ ᱠᱷᱚᱡᱚᱜ ᱠᱟᱱᱟ ᱤᱡᱤᱞᱤ ᱤᱧᱟᱹᱜ ᱞᱟᱭᱤᱯᱷ ᱤᱧ ᱪᱮᱧᱡᱤᱝᱟ, ᱛᱟᱦᱚᱞᱮ ᱤᱡᱤᱞᱤ ᱫᱮᱞᱟ ᱟᱢ ᱱᱤᱭᱟᱹ ᱠᱤᱪᱷᱩ ᱱᱟᱭᱟ ᱠᱤᱪᱷᱩ ᱡᱤᱱᱤᱥ ᱪᱮᱫ ᱢᱮ᱾ ᱚᱨᱛᱷᱟᱛ ᱱᱟᱭᱟ ᱠᱤᱪᱷᱩ ᱪᱮᱫ ᱵᱟᱠᱷᱨᱟ ᱛᱮ ᱟᱢ ᱠᱤᱪᱷᱩ ᱡᱤᱱᱤᱥ ᱱᱳᱴᱤᱥ ᱦᱩᱭᱩᱜ ᱛᱟᱢᱟ, ᱥᱮᱴᱟ ᱦᱩᱭᱩᱜ ᱠᱟᱱᱟ ᱯᱷᱨᱮᱱᱰ, ᱟᱢᱟᱜ ᱱᱚᱞᱮᱡᱽ᱾ ᱦᱮᱸ ᱯᱷᱨᱮᱱᱰ, ᱟᱢᱟᱜ ᱱᱚᱞᱮᱡᱽ ᱟᱢ ᱪᱤᱠᱟᱛᱮᱢ ᱰᱮᱵᱷᱞᱚᱯᱟ, ᱟᱢᱟᱜ ᱱᱚᱞᱮᱡᱽ ᱟᱢ ᱪᱤᱠᱟᱛᱮᱢ ᱤᱱᱠᱨᱤᱡᱟ, ᱪᱤᱠᱟᱛᱮᱢ ᱡᱟᱹᱥᱛᱤᱭᱟ, ᱚᱱᱟ ᱟᱢ ᱵᱤᱵᱷᱤᱱᱱᱚ ᱨᱚᱠᱚᱢ ᱳᱭᱮ ᱠᱷᱚᱡ ᱟᱢ ᱪᱤᱱᱛᱟᱹ ᱦᱩᱭᱩᱜ ᱛᱟᱢᱟ᱾ ᱥᱳ ᱯᱷᱨᱮᱱᱰ, ᱟᱢ ᱪᱤᱱᱛᱟᱹ ᱦᱩᱭᱩᱜ ᱛᱟᱢᱟ ᱢᱤᱫ ᱜᱷᱟᱹᱲᱤ ᱡᱮ ᱤᱧᱟᱹᱜ ᱱᱚᱞᱮᱡᱽ ᱤᱧ ᱰᱮᱵᱷᱞᱚᱯᱟ ᱪᱤᱠᱟᱛᱮ, ᱪᱮᱫ ᱠᱚ ᱨᱟᱥᱛᱟ ᱢᱮᱱᱟᱜ ᱠᱟᱫᱟ ᱮᱢᱚᱱ ᱡᱮ ᱤᱧᱟᱹᱜ ᱱᱚᱞᱮᱡᱽ ᱡᱟᱹᱥᱛᱤ ᱦᱩᱭ ᱫᱟᱲᱮᱭᱟᱜᱼᱟ, ᱥᱮ ᱟᱭᱢᱟ ᱨᱚᱠᱚᱢ ᱦᱩᱭ ᱫᱟᱲᱮᱭᱟᱜᱼᱟ᱾ ᱟᱢ ᱤᱭᱩᱴᱤᱭᱩᱵ ᱵᱷᱤᱰᱤᱭᱳ ᱧᱮᱞ, 1 ᱱᱚᱢᱵᱚᱨ ᱢᱤᱫᱴᱮᱱ ᱱᱤᱛᱚᱜ ᱯᱟᱨᱯᱷᱮᱠᱴ ᱢᱤᱫᱴᱮᱱ ᱨᱟᱥᱛᱟ ᱵᱮᱱᱟᱣ ᱠᱟᱱᱟ ᱡᱮ ᱤᱭᱩᱴᱤᱭᱩᱵ ᱵᱷᱤᱰᱤᱭᱳ ᱧᱮᱞ ᱠᱟᱛᱮ ᱟᱭᱢᱟ ᱱᱚᱞᱮᱡᱽ ᱡᱟᱹᱥᱛᱤᱜᱼᱟ ᱯᱷᱨᱮᱱᱰ᱾ ᱟᱵᱚ ᱦᱚᱭᱛᱳ ᱵᱚᱱ ᱧᱮᱞ ᱮᱫᱟ ᱡᱮ ᱤᱭᱩᱴᱤᱭᱩᱵ ᱢᱤᱫᱴᱮᱱ ᱵᱮᱠᱟᱨ ᱡᱟᱭᱜᱟ ᱠᱟᱱᱟ, ᱵᱟᱴ ᱩᱱᱠᱩ ᱴᱷᱮᱱ ᱜᱮ ᱵᱮᱠᱟᱨ ᱡᱟᱭᱜᱟ ᱠᱟᱱᱟ ᱡᱟᱦᱟᱸᱭ ᱫᱚ ᱤᱭᱩᱴᱤᱭᱩᱵ ᱠᱷᱟᱹᱞᱤ ᱠᱚ ᱧᱮᱞ ᱮᱫᱟ, ᱚᱨᱛᱷᱟᱛ ᱤᱭᱩᱴᱤᱭᱩᱵ ᱧᱮᱞ ᱠᱟᱛᱮ ᱡᱟᱥᱴ ᱮᱱᱴᱟᱨᱴᱮᱱᱢᱮᱱᱴ ᱫᱟᱠᱚ, ᱚᱨᱛᱷᱟᱛ ᱠᱷᱟᱹᱞᱤ ᱵᱷᱤᱰᱤᱭᱳ ᱟᱠᱟᱨ ᱛᱮᱠᱚ ᱧᱮᱞ ᱮᱫᱟ, ᱡᱟᱥᱴ ᱠᱳᱱᱳ ᱱᱳᱴᱤᱥ ᱵᱟᱝ ᱛᱟᱦᱮᱱ ᱠᱟᱱᱟ, ᱠᱷᱟᱛᱟ ᱠᱚᱞᱚᱢ ᱯᱮᱱ ᱨᱮ ᱠᱳᱱᱳ ᱱᱳᱴᱤᱥ ᱵᱟᱝ ᱛᱟᱦᱮᱱ ᱠᱟᱱᱟ, ᱵᱷᱤᱰᱤᱭᱳ ᱞᱮᱠᱟ ᱠᱚ ᱧᱮᱞ ᱮᱫᱟ, ᱧᱮᱞ ᱠᱟᱛᱮ ᱛᱟᱵᱚᱜ ᱠᱟᱱᱟ᱾ ᱩᱱᱤ ᱦᱚᱭᱛᱳᱭ ᱪᱤᱱᱛᱟᱹᱜ ᱠᱟᱱᱟ ᱡᱮ ᱱᱚᱜᱼᱚᱭ ᱪᱚ ᱛᱮᱦᱮᱧ ᱫᱚ ᱢᱤᱫᱴᱮᱡ ᱵᱷᱟᱜᱮ ᱡᱤᱱᱤᱥ ᱤᱧ ᱪᱮᱫ ᱠᱮᱫᱟ, ᱵᱟᱴ ᱩᱱᱤ ᱜᱟᱯᱟ ᱦᱟᱸᱜ ᱠᱩᱞᱤᱭᱟᱢ, ᱵᱟᱨ ᱫᱤᱱ ᱯᱚᱨ ᱠᱩᱞᱤᱭᱟᱢ, ᱚᱱᱟ ᱡᱤᱱᱤᱥ ᱟᱨ ᱵᱟᱭ ᱞᱟᱹᱭ ᱫᱟᱲᱮᱭᱟᱢᱟ᱾ ᱵᱟᱴ ᱚᱱᱟ ᱡᱤᱱᱤᱥ ᱜᱮ ᱡᱚᱠᱷᱚᱱ ᱱᱳᱴᱤᱥ ᱛᱟᱦᱮᱱᱟ, ᱟᱢᱟᱜ ᱠᱷᱟᱛᱟ ᱠᱚᱞᱚᱢ ᱰᱟᱭᱨᱤ ᱨᱮ ᱮᱱᱴᱨᱤ ᱛᱟᱦᱮᱱᱟ, ᱛᱚᱠᱷᱚᱱ ᱠᱤᱱᱛᱩ ᱟᱨ ᱵᱟᱝ ᱦᱤᱲᱤᱧᱚᱜᱼᱟ᱾ ᱥᱳ ᱯᱷᱨᱮᱱᱰ, ᱟᱢ ᱤᱢᱯᱞᱤᱢᱮᱱᱴ ᱟᱢ ᱱᱚᱞᱮᱡᱽ, ᱟᱢ ᱠᱷᱟᱛᱟ ᱠᱚᱞᱚᱢ ᱰᱟᱭᱨᱤ ᱨᱮ᱾ ᱟᱨ ᱡᱟᱦᱟᱸᱭ ᱵᱷᱤᱰᱤᱭᱳ ᱠᱚ ᱧᱮᱞ ᱵᱟᱲᱟᱭᱮᱫᱟ, ᱮᱢᱱᱤ ᱠᱚᱢᱮᱰᱤ ᱠᱚ ᱧᱮᱞ ᱵᱟᱲᱟᱭᱮᱫᱟ, ᱤᱱᱠᱟ ᱛᱮᱠᱚ ᱫᱤᱱ ᱠᱚ ᱛᱟᱵ, ᱛᱟᱦᱚᱞᱮ ᱵᱩᱡᱷᱟᱹᱣ ᱢᱮ ᱩᱱᱠᱩᱣᱟᱜ ᱱᱚᱞᱮᱡᱽ ᱫᱚ ᱛᱤᱥ ᱦᱚᱸ ᱵᱟᱝ ᱤᱢᱯᱞᱤᱢᱮᱱᱴᱚᱜᱼᱟ᱾ ᱥᱳ ᱯᱷᱨᱮᱱᱰ, ᱤᱢᱤᱰᱤᱭᱮᱴᱞᱤ ᱟᱢᱟᱜ ᱱᱚᱞᱮᱡᱽ ᱤᱢᱯᱞᱤᱢᱮᱱᱴ ᱵᱟᱠᱷᱨᱟ ᱛᱮ ᱠᱷᱟᱛᱟ ᱠᱚᱞᱚᱢ ᱰᱟᱭᱨᱤ ᱨᱮ ᱟᱢᱟᱜ ᱤᱭᱩᱴᱤᱭᱩᱵ ᱵᱷᱤᱰᱤᱭᱳ ᱛᱷᱨᱩ ᱠᱷᱚᱱ ᱟᱭᱢᱟ ᱠᱤᱪᱷᱩ ᱡᱤᱱᱤᱥ ᱮᱢ ᱪᱮᱫ ᱫᱟᱲᱮᱭᱟᱜᱼᱟ᱾ ᱱᱤᱛᱚᱜ ᱦᱟᱨ ᱡᱤᱱᱤᱥ ᱥᱳᱥᱟᱞ ᱢᱤᱰᱤᱭᱟ, ᱤᱱᱴᱟᱨᱱᱮᱴ ᱢᱟᱫᱽᱫᱷᱚᱢ ᱛᱮ ᱪᱮᱫᱚᱜ ᱠᱟᱱᱟ᱾ ᱚᱨᱛᱷᱟᱛ ᱮᱢᱚᱱ ᱠᱤ ᱱᱚᱜᱼᱚᱭ ᱡᱮ ᱢᱤᱫᱴᱮᱱ ᱞᱚᱠᱰᱟᱣᱩᱱ ᱥᱤᱪᱩᱭᱮᱥᱚᱱ ᱦᱮᱡ ᱠᱟᱱᱟ, ᱱᱤᱭᱟᱹ ᱞᱚᱠᱰᱟᱣᱩᱱ ᱥᱤᱪᱩᱭᱮᱥᱚᱱ ᱨᱮ ᱢᱮᱱ ᱵᱮᱥᱤᱠ ᱱᱚᱞᱮᱡᱽ ᱨᱮᱱᱟᱜ, ᱱᱚᱞᱮᱡᱽ ᱤᱢᱯᱨᱩᱵᱷᱢᱮᱱᱴ ᱨᱮᱱᱟᱜ ᱥᱳᱨᱥ ᱦᱩᱭ ᱠᱟᱱᱟ ᱱᱤᱭᱟᱹ ᱤᱭᱩᱴᱤᱭᱩᱵ ᱥᱮ ᱢᱤᱫᱴᱮᱱ ᱥᱳᱥᱟᱞ ᱢᱤᱰᱤᱭᱟ ᱢᱟᱫᱽᱫᱷᱚᱢ᱾ ᱦᱮᱸ ᱯᱷᱨᱮᱱᱰ, ᱠᱟᱨᱚᱱ ᱥᱠᱩᱞ ᱠᱚᱞᱮᱡᱽ ᱵᱚᱱᱫᱚ ᱜᱮᱭᱟ, ᱱᱤᱛᱚᱜ ᱥᱠᱩᱞ ᱠᱚᱞᱮᱡᱽ ᱵᱚᱱᱫᱚ ᱨᱮᱦᱚᱸ ᱟᱵᱚ ᱱᱚᱞᱮᱡᱽ ᱚᱠᱟ ᱠᱷᱚᱡ ᱵᱚᱱ ᱧᱟᱢ ᱮᱫᱟ? ᱮᱠᱢᱟᱛᱨᱚ ᱤᱭᱩᱴᱤᱭᱩᱵ ᱠᱷᱚᱡ, ᱮᱠᱢᱟᱛᱨᱚ ᱤᱱᱴᱟᱨᱱᱮᱴ ᱠᱷᱚᱡ᱾ ᱦᱮᱸ ᱯᱷᱨᱮᱱᱰ, ᱠᱟᱨᱚᱱ ᱥᱠᱩᱞ ᱠᱚᱞᱮᱡᱽ ᱵᱚᱱᱫᱚ, ᱛᱟᱨ ᱢᱟᱱᱮ ᱱᱚᱞᱮᱡᱽ ᱵᱚᱱᱫᱚᱜᱼᱟ ᱠᱤ? ᱵᱟᱝ ᱵᱚᱱᱫᱚᱜᱼᱟ᱾ ᱚᱨᱛᱷᱟᱛ ᱛᱟᱨ ᱢᱟᱱᱮ ᱠᱤ ᱟᱵᱚ ᱤᱱᱠᱟ ᱜᱮᱵᱚᱱ ᱛᱟᱦᱮᱱᱟ? ᱵᱟᱵᱚᱱ ᱛᱟᱦᱮᱱᱟ᱾ ᱥᱳ ᱯᱷᱨᱮᱱᱰ, ᱡᱟᱦᱟᱸ ᱠᱷᱚᱡ ᱵᱟᱝ ᱡᱟᱦᱟᱸ ᱠᱷᱚᱡ ᱟᱵᱚ ᱨᱟᱥᱛᱟ ᱵᱚᱱ ᱥᱮᱸᱫᱽᱨᱟ ᱧᱟᱢ ᱠᱟᱫᱟ ᱡᱮ ᱤᱧᱟᱹᱜ ᱵᱩᱫᱽᱫᱷᱤ ᱪᱤᱠᱟᱹᱛᱤᱧ ᱡᱟᱹᱥᱛᱤᱭᱟ, ᱤᱧᱟᱹᱜ ᱱᱚᱞᱮᱡᱽ ᱪᱤᱠᱟᱹᱛᱤᱧ ᱤᱢᱯᱨᱩᱵᱷᱢᱮᱱᱴᱟ᱾ ᱦᱮᱸ ᱯᱷᱨᱮᱱᱰ, ᱥᱳ ᱯᱷᱨᱮᱱᱰ, ᱚᱱᱠᱟ ᱞᱮᱠᱟ ᱟᱢ ᱱᱳᱴᱤᱥ ᱦᱩᱭᱩᱜ ᱛᱟᱢᱟ, ᱢᱤᱫᱴᱮᱱ ᱤᱭᱩᱴᱤᱭᱩᱵ ᱦᱩᱭᱱᱟ, ᱢᱤᱫᱴᱮᱱ ᱯᱷᱮᱥᱵᱩᱠ ᱦᱩᱭᱱᱟ, ᱢᱤᱫᱴᱮᱱ ᱥᱳᱥᱟᱞ ᱢᱤᱰᱤᱭᱟ ᱦᱩᱭᱱᱟ, ᱚᱨᱛᱷᱟᱛ ᱤᱱᱴᱟᱨᱱᱮᱴ ᱦᱩᱭᱱᱟ ᱢᱤᱫᱴᱮᱱ, ᱛᱟᱨᱯᱚᱨᱮ ᱟᱨ ᱢᱤᱫᱴᱮᱱ ᱢᱮᱱᱟᱜ ᱠᱟᱫᱟ, ᱥᱮᱴᱟ ᱦᱩᱭᱩᱜ ᱠᱟᱱᱟ ᱠᱤᱛᱟᱵ᱾ ᱚᱨᱛᱷᱟᱛ ᱠᱤᱛᱟᱵ ᱯᱟᱲᱦᱟᱣ ᱮᱠᱫᱚᱢ ᱟᱞᱚᱢ ᱦᱤᱲᱤᱧᱟ ᱯᱷᱨᱮᱱᱰ, ᱦᱟᱨ ᱠᱤᱛᱟᱵ ᱨᱮᱜᱮ ᱱᱚᱞᱮᱡᱽ ᱵᱟᱲᱦᱟᱜᱼᱟ᱾ ᱥᱳ ᱯᱷᱨᱮᱱᱰ, ᱮᱢᱚᱱ ᱠᱤᱪᱷᱩ ᱥᱤᱞᱮᱠᱴᱮᱰ ᱠᱤᱪᱷᱩ ᱠᱤᱛᱟᱵ ᱡᱩᱫᱤᱢ ᱫᱟᱲᱮᱭᱟᱜ ᱠᱷᱟᱱ ᱟᱢ ᱥᱤᱞᱮᱠᱴᱮᱰ ᱢᱮ, ᱤᱱᱴᱟᱨᱱᱮᱴ ᱨᱮ ᱥᱟᱨᱪ ᱢᱮ, ᱮᱢᱟᱡᱚᱱ ᱢᱮᱱᱟᱜ ᱠᱟᱫᱟ, ᱯᱷᱞᱤᱯᱠᱟᱨᱴ ᱢᱮᱱᱟᱜ ᱠᱟᱫᱟ, ᱵᱤᱵᱷᱤᱱᱱᱚ ᱥᱚᱯᱤᱝ ᱥᱟᱭᱤᱴ ᱢᱮᱱᱟᱜ ᱠᱟᱫᱟ, ᱚᱸᱰᱮ ᱥᱟᱨᱪ ᱢᱮ ᱡᱮ ᱟᱢᱟᱜ ᱱᱚᱞᱮᱡᱽ ᱚᱠᱟ ᱠᱷᱚᱡ ᱰᱮᱵᱷᱞᱚᱯ ᱦᱩᱭ ᱫᱟᱲᱮᱭᱟᱜᱼᱟ᱾ ᱥᱳ ᱯᱷᱨᱮᱱᱰ, ᱟᱢ ᱚᱱᱟ ᱠᱚ ᱞᱮᱠᱟᱛᱮ ᱟᱢ ᱥᱟᱨᱪ ᱢᱮ, ᱠᱤᱛᱟᱵ ᱯᱟᱲᱦᱟᱣ ᱢᱮ, ᱢᱤᱫᱴᱮᱡ ᱠᱤᱛᱟᱵ ᱫᱚ ᱵᱟᱝ, ᱵᱟᱨᱭᱟ, ᱯᱮᱭᱟ, ᱯᱩᱱᱭᱟ, ᱢᱚᱬᱮ ᱜᱚᱴᱮᱡ, 10ᱴᱤ, 15ᱴᱤ, ᱡᱟ ᱠᱤᱛᱟᱵ ᱮᱢ ᱯᱟᱲᱦᱟᱣ ᱫᱟᱲᱮᱭᱟᱜᱼᱟ, ᱛᱤᱱᱟᱹᱜ ᱟᱢᱟᱜ ᱱᱚᱞᱮᱡᱽ ᱪᱤᱠᱟᱛᱮ ᱟᱢᱮᱢ ᱤᱢᱯᱨᱩᱵᱷᱢᱮᱱᱴ ᱫᱟᱲᱮᱭᱟᱜᱼᱟ᱾ ᱦᱮᱸ ᱯᱷᱨᱮᱱᱰ, ᱚᱱᱠᱟ ᱞᱮᱠᱟ᱾ 3 ᱱᱚᱢᱵᱚᱨ ᱦᱩᱭᱩᱜ ᱠᱟᱱᱟ, ᱟᱢ ᱚᱱᱟ ᱠᱚ ᱡᱤᱱᱤᱥ ᱵᱟᱥᱛᱚᱵ ᱨᱮ ᱤᱢᱯᱞᱤᱢᱮᱱᱴ ᱢᱮ᱾ ᱡᱟ ᱠᱤᱪᱷᱩ ᱡᱤᱱᱤᱥ ᱮᱢ ᱯᱟᱲᱦᱟᱣ ᱫᱟ, ᱡᱟ ᱠᱤᱪᱷᱩ ᱡᱤᱱᱤᱥ ᱮᱢ ᱧᱮᱞ ᱫᱟ, ᱚᱱᱟ ᱠᱚ ᱡᱤᱱᱤᱥ ᱟᱵᱟᱨ ᱨᱤᱵᱷᱤᱥᱚᱱ ᱦᱩᱭᱩᱜ ᱛᱟᱢᱟ᱾ ᱚᱱᱟ ᱠᱤᱪᱷᱩ ᱡᱤᱱᱤᱥ ᱟᱢ ᱵᱟᱥᱛᱚᱵ ᱨᱮ ᱯᱷᱮᱰᱚᱜ ᱦᱩᱭᱩᱜ ᱛᱟᱢᱟ᱾ ᱡᱮ ᱱᱚᱞᱮᱡᱽ ᱮᱢ ᱫᱤᱢᱟᱜᱽ ᱨᱮᱢ ᱟᱫᱮᱨ ᱠᱮᱫᱟ, ᱚᱱᱟ ᱱᱚᱞᱮᱡᱽ ᱟᱢ ᱯᱷᱤᱞᱰ ᱨᱮ ᱮᱯᱞᱟᱭ ᱦᱩᱭᱩᱜ ᱛᱟᱢᱟ, ᱚᱱᱟ ᱱᱚᱞᱮᱡᱽ ᱟᱢ ᱤᱭᱩᱡᱽ ᱦᱩᱭᱩᱜ ᱛᱟᱢᱟ, ᱤᱭᱩᱴᱤᱞᱟᱭᱤᱡᱽ ᱦᱩᱭᱩᱜ ᱛᱟᱢᱟ ᱟᱢᱟᱜ ᱯᱷᱤᱞᱰ ᱨᱮ ᱯᱷᱮᱰ ᱠᱟᱛᱮ, ᱚᱨᱛᱷᱟᱛ ᱪᱤᱠᱟᱛᱮ ᱚᱱᱟ ᱱᱚᱞᱮᱡᱽ ᱟᱨᱦᱚᱸ ᱨᱤᱵᱷᱤᱥᱚᱱ ᱠᱟᱛᱮ ᱟᱨᱦᱚᱸ ᱯᱟᱨᱯᱷᱮᱠᱴ ᱦᱩᱭᱩᱜ ᱛᱟᱢᱟ᱾ ᱥᱳ ᱯᱷᱨᱮᱱᱰ, ᱱᱤᱝᱠᱟ ᱞᱮᱠᱟᱛᱮ ᱟᱢᱟᱜ ᱦᱟᱨ ᱫᱤᱱ ᱟᱢᱟᱜ ᱞᱚᱠᱥᱚ ᱦᱩᱭᱩᱜ ᱫᱚᱨᱠᱟᱨ ᱠᱟᱱᱟ, ᱟᱢᱟᱜ ᱦᱮᱵᱤᱴ ᱨᱮ ᱟᱹᱜᱩ, ᱦᱮᱵᱤᱴ ᱞᱮᱠᱟ ᱟᱹᱜᱩᱭ ᱢᱮ, ᱚᱨᱛᱷᱟᱛ ᱟᱢᱟᱜ ᱦᱮᱵᱤᱴ ᱨᱮ ᱟᱹᱜᱩᱭ ᱢᱮ ᱡᱮ ᱦᱟᱨ ᱫᱤᱱ ᱤᱧᱟᱹᱜ ᱱᱳᱴᱤᱥ ᱛᱟᱦᱮᱱᱟ ᱡᱮ ᱦᱟᱨ ᱫᱤᱱ ᱛᱤᱱᱟᱹᱜ ᱜᱟᱱ ᱡᱤᱱᱤᱥ ᱤᱧ ᱪᱮᱫ ᱠᱮᱫᱟ, ᱛᱤᱱᱟᱹᱜ ᱜᱟᱱ ᱡᱤᱱᱤᱥ ᱪᱮᱫ ᱵᱟᱠᱷᱨᱟ ᱛᱮ ᱛᱤᱱᱟᱹᱜ ᱥᱚᱢᱚᱭ ᱞᱟᱜᱟᱣᱱᱟ, ᱛᱤᱱᱟᱹᱜ ᱜᱟᱱ ᱡᱤᱱᱤᱥ ᱪᱮᱫ ᱠᱮᱫ ᱠᱷᱟᱹᱛᱤᱨ ᱛᱮ ᱤᱧᱟᱹᱜ ᱞᱟᱭᱤᱯᱷ ᱨᱮ ᱛᱤᱱᱟᱹᱜ ᱜᱟᱱ ᱪᱮᱧᱡᱤᱝ ᱦᱩᱭᱱᱟ, ᱛᱤᱱᱟᱹᱜ ᱜᱟᱱ ᱵᱚᱫᱞᱟᱣ ᱦᱩᱭᱱᱟ, ᱚᱨᱛᱷᱟᱛ ᱱᱤᱭᱟᱹ ᱠᱚ ᱡᱤᱱᱤᱥ ᱟᱢ ᱠᱤᱱᱛᱩ ᱱᱳᱴᱤᱥ ᱦᱩᱭᱩᱜ ᱛᱟᱢᱟ᱾ ᱥᱳ ᱯᱷᱨᱮᱱᱰ, ᱟᱥᱟᱜ ᱠᱟᱹᱱᱟᱹᱧ ᱟᱢ ᱱᱤᱭᱟᱹ ᱠᱚ ᱡᱤᱱᱤᱥ ᱮᱢ ᱱᱳᱴᱤᱥᱟ, ᱟᱢᱟᱜ ᱟᱨ ᱢᱤᱫᱴᱮᱡ ᱠᱳᱥᱤᱥ ᱛᱟᱦᱮᱱ ᱛᱟᱢᱟ ᱡᱮ ᱦᱟᱨ ᱫᱤᱱ ᱠᱤᱪᱷᱩ ᱱᱟᱭᱟᱧ ᱪᱮᱫᱟ, ᱚᱨᱛᱷᱟᱛ ᱱᱟᱭᱟ ᱠᱤᱪᱷᱩ ᱪᱮᱫ ᱵᱟᱠᱷᱨᱟ ᱛᱮ ᱤᱧᱟᱹᱜ ᱢᱤᱫᱴᱮᱡ ᱠᱚᱢᱤᱴᱢᱮᱱᱴ ᱛᱟᱦᱮᱱᱟ, ᱱᱟᱭᱟ ᱠᱤᱪᱷᱩ ᱪᱮᱫ ᱵᱟᱠᱷᱨᱟ ᱛᱮ ᱤᱧᱟᱹᱜ ᱢᱤᱫᱴᱮᱱ ᱡᱩᱱᱩᱱ ᱛᱟᱦᱮᱱᱟ᱾ ᱥᱳ ᱯᱷᱨᱮᱱᱰ, ᱟᱥᱟᱜ ᱠᱟᱹᱱᱟᱹᱧ ᱟᱢ ᱱᱤᱭᱟᱹ ᱡᱩᱱᱩᱢ ᱮᱢ ᱟᱹᱜᱩᱭᱟ, ᱱᱤᱭᱟᱹ ᱠᱚᱢᱤᱴᱢᱮᱱᱴ ᱮᱢ ᱟᱹᱜᱩᱭᱟ, ᱟᱨ ᱠᱚᱢᱤᱴᱢᱮᱱᱴ ᱟᱹᱜᱩ ᱠᱟᱛᱮ ᱜᱮ ᱟᱢᱟᱜ ᱞᱟᱭᱤᱯᱷ ᱨᱮ ᱪᱮᱧᱡᱽ ᱮᱢ ᱟᱹᱜᱩᱭᱟ᱾ ᱟᱨ ᱦᱮᱸ, ᱱᱤᱭᱟᱹ ᱪᱮᱱᱮᱞ ᱚᱵᱚᱥᱥᱳᱭ ᱥᱟᱵᱥᱠᱨᱟᱭᱤᱵ ᱠᱟᱛᱮ ᱫᱚᱦᱚ ᱠᱟᱢ, ᱟᱨ ᱡᱟᱹᱥᱛᱤ ᱥᱮ ᱡᱟᱹᱥᱛᱤ ᱦᱚᱲ ᱴᱷᱮᱱ ᱱᱤᱭᱟᱹ ᱵᱷᱤᱰᱤᱭᱳ ᱥᱮᱭᱟᱨ ᱢᱮ ᱯᱷᱨᱮᱱᱰ, ᱛᱟᱠᱤ ᱡᱚᱛᱚ ᱦᱚᱲ ᱱᱤᱭᱟᱹ ᱵᱷᱤᱰᱤᱭᱳ ᱧᱮᱞ ᱠᱟᱛᱮ ᱠᱤᱪᱷᱩ ᱱᱟ ᱦᱚᱞᱮᱣ ᱟᱠᱚᱣᱟᱜ ᱞᱟᱭᱤᱯᱷ ᱠᱚ ᱪᱮᱧᱡᱤᱝ ᱫᱟᱲᱮᱭᱟᱜ᱾ So friend, thank you, thank you, all the best.